ᱵᱤᱨᱥᱟ ᱯᱟᱨᱠ᱾ ᱟᱨ ᱪᱮᱫ ᱦᱩᱭᱩᱜ ᱠᱟᱱᱟ ᱱᱚᱰᱮ ᱫᱚ? ᱛᱮᱦᱮᱧ ᱱᱚᱰᱮ ᱫᱚ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱵᱤᱱ? ᱮᱢ ᱚᱰᱚᱠᱮ ᱠᱟᱱᱟ᱾ ᱪᱮᱫ ᱵᱟᱠᱷᱨᱟ? ᱵᱟᱝᱟ, ᱟᱹᱞᱤᱧ ᱵᱮᱥ ᱧᱟᱢ ᱟᱛᱮ ᱞᱤᱧ ᱵᱟᱯᱞᱟ ᱞᱮᱱᱟ, ᱠᱤᱱᱛᱩ ᱦᱤᱨᱳᱢ ᱟᱹᱫᱤᱧᱟ, ᱚᱱᱟ ᱤᱫᱤ ᱠᱟᱛᱮ ᱵᱟᱹᱞᱤᱧ ᱛᱟᱦᱮᱱᱟ ᱢᱮᱱᱛᱮ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱦᱟᱜ ᱧᱩᱛᱩᱢ ᱫᱚ ᱪᱮᱫ? ᱡᱟᱶᱟᱭ ᱠᱚᱲᱟ ᱵᱷᱤᱢᱚ ᱦᱮᱢᱵᱨᱚᱢ, ᱟᱹᱛᱩ ᱜᱩᱲᱥᱤᱸᱜᱟᱹ᱾ ᱟᱹᱞᱤᱧᱟᱜ ᱧᱩᱛᱩᱢ ᱫᱚ ᱛᱩᱲᱟᱥᱤ ᱥᱚᱨᱮᱱ᱾ ᱵᱟᱱᱟ ᱦᱚᱲ ᱛᱟᱞᱟᱨᱮ ᱠᱩᱥᱤ ᱠᱩᱥᱟᱹᱞ ᱛᱟᱦᱮᱸ ᱠᱟᱱᱟ, ᱢᱮᱱᱮᱠ ᱫᱩᱞᱟᱹᱲ ᱫᱩᱯᱞᱟᱹᱲ ᱠᱟᱛᱮ ᱜᱮ 2 ᱥᱮᱨᱢᱟ ᱜᱟᱱ ᱞᱟᱦᱟᱨᱮ ᱠᱚᱸᱰᱮᱞ ᱧᱟᱯᱟᱢ ᱵᱟᱯᱞᱟ ᱛᱟᱞᱟᱛᱮ ᱛᱩᱞᱥᱤ ᱥᱚᱨᱮᱱ ᱟᱨ ᱵᱷᱤᱢᱟ ᱦᱮᱢᱵᱨᱚᱢ ᱫᱚᱠᱤᱱ ᱡᱩᱨᱤ ᱡᱚᱛᱟ ᱞᱮᱱᱟ᱾ ᱢᱮᱱᱠᱷᱟᱱ ᱚᱠᱚᱭᱟᱜ ᱠᱟᱛᱷᱟ ᱛᱮ ᱪᱚ, ᱪᱮᱫ ᱠᱷᱟᱹᱛᱤᱨ ᱪᱚ, ᱟᱹᱠᱤᱱ ᱛᱟᱞᱟᱨᱮ ᱥᱤᱯᱤᱵᱤᱞ ᱥᱚᱦᱟᱜᱽ ᱥᱟᱹᱜᱟᱹᱭ ᱫᱚ ᱥᱟᱵᱟᱜ ᱮᱱ ᱛᱟᱹᱠᱤᱱᱟ᱾ ᱵᱟᱝᱢᱟ ᱱᱚᱣᱟ ᱦᱚᱸ ᱵᱟᱰᱟᱭ ᱧᱟᱢ ᱟᱠᱟᱱᱟ, 3 ᱵᱚᱸᱜᱟ ᱜᱟᱱ ᱛᱟᱦᱮᱸᱱ ᱛᱟᱭᱱᱚᱢ ᱛᱩᱞᱥᱤ ᱥᱚᱨᱮᱱ ᱫᱚ ᱪᱮᱫ ᱠᱚᱪᱚ ᱮᱴᱠᱮᱴᱚᱬᱮ ᱠᱷᱟᱹᱛᱤᱨ ᱛᱮ ᱩᱱᱤ ᱫᱚ ᱟᱭᱳ ᱵᱟᱵᱟ ᱚᱲᱟᱜ ᱨᱮ ᱛᱟᱦᱮᱸᱱᱮ ᱮᱛᱚᱦᱚᱵ ᱞᱮᱫᱟᱭ᱾ ᱢᱮᱱᱠᱷᱟᱱ ᱩᱱ ᱚᱠᱛᱚ ᱨᱮᱜᱮ ᱟᱡ ᱡᱟᱶᱟᱭ ᱵᱷᱤᱢᱟ ᱦᱮᱢᱵᱨᱚᱢ ᱫᱚ ᱛᱩᱞᱥᱤ ᱥᱚᱨᱮᱱ ᱫᱚᱠᱚ ᱦᱤᱨᱚᱢ ᱟᱫᱮᱭᱟ᱾ ᱟᱨ ᱱᱚᱣᱟ ᱠᱚ ᱤᱫᱤ ᱠᱟᱛᱮ ᱟᱛᱳ ᱢᱟᱹᱡᱷᱤ ᱵᱟᱵᱟ ᱟᱨ ᱯᱟᱨᱜᱟᱱᱟ ᱵᱟᱵᱟ ᱠᱚ ᱟᱹᱰᱤ ᱫᱷᱟᱣ ᱜᱮ ᱥᱟᱞᱟ ᱜᱚᱴᱟ ᱨᱮᱱᱟᱜ ᱠᱚ ᱠᱩᱨᱩᱢᱩᱴᱩ ᱞᱮᱫᱟ᱾ ᱢᱮᱱᱠᱷᱟᱱ ᱢᱩᱪᱟᱹᱫ ᱨᱮ ᱱᱚᱣᱟ ᱜᱮᱠᱚ ᱴᱷᱟᱲᱚ ᱜᱚᱴᱟ ᱠᱮᱫᱟ ᱡᱮ ᱛᱩᱞᱥᱤ ᱥᱚᱨᱮᱱ ᱟᱨ ᱵᱷᱤᱢᱟ ᱦᱮᱢᱵᱨᱚᱢ ᱛᱟᱹᱠᱤᱱᱟᱜ ᱫᱚ ᱥᱟᱠᱟᱢ ᱚᱲᱮᱡ ᱠᱟᱹᱢᱤ ᱦᱚᱨᱟ ᱠᱚᱨᱟᱣ ᱦᱩᱭᱩᱜᱼᱟ᱾ ᱟᱨ ᱚᱱᱟ ᱞᱮᱠᱟᱛᱮ ᱛᱩᱞᱥᱤ ᱥᱚᱨᱮᱱ ᱟᱨ ᱵᱷᱤᱢᱟ ᱦᱮᱢᱵᱨᱚᱢ ᱛᱟᱹᱠᱤᱱᱟᱜ ᱫᱚ ᱥᱟᱠᱟᱢ ᱚᱲᱮᱡ ᱠᱟᱹᱢᱤ ᱛᱟᱞᱟᱛᱮ ᱟᱹᱠᱤᱱ ᱛᱟᱞᱟ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟ ᱫᱚᱠᱚ ᱡᱟᱭᱡᱩᱜᱽ ᱞᱟᱹᱜᱤᱫ ᱠᱚ ᱪᱟᱵᱟ ᱠᱟᱜ ᱛᱟᱹᱠᱤᱱᱟ ᱢᱮᱱᱛᱮ ᱦᱚᱸ ᱵᱟᱰᱟᱭ ᱧᱟᱢ ᱟᱠᱟᱱᱟ᱾ ᱟᱨ ᱱᱚᱣᱟ ᱜᱷᱚᱴᱚᱱ ᱫᱚ ᱜᱷᱚᱴᱟᱣ ᱟᱠᱟᱱᱟ ᱩᱲᱤᱥᱥᱟ ᱯᱚᱱᱚᱛ ᱠᱮᱣᱡᱷᱚᱨ ᱦᱚᱱᱚᱛ ᱟᱱᱚᱱᱫᱚᱯᱩᱨ ᱵᱚᱱᱚᱛ ᱨᱮᱱᱟᱜ ᱢᱟᱨᱥᱟᱯᱟᱞ ᱟᱛᱳ ᱨᱮ᱾ ᱟᱨᱦᱚᱸ ᱱᱚᱣᱟ ᱠᱚ ᱤᱫᱤ ᱠᱟᱛᱮ ᱡᱟᱹᱥᱛᱤ ᱧᱚᱜ ᱵᱟᱲᱟᱭ ᱞᱟᱹᱜᱤᱫ ᱛᱮ ᱩᱲᱤᱥᱥᱟ ᱠᱷᱚᱱ ᱥᱩᱥᱟᱱᱛᱚ ᱠᱩᱢᱟᱨᱟᱜ ᱨᱤᱯᱳᱨᱴ ᱫᱮᱞᱟᱝ ᱵᱚᱱ ᱧᱮᱞ ᱞᱮᱜᱮ᱾ ᱥᱟᱠᱟᱢ ᱪᱤᱨᱟᱹ ᱛᱮᱦᱚᱸ ᱵᱟᱢ ᱥᱟᱵ ᱪᱟᱞᱟᱜ ᱠᱟᱱᱟ᱾ ᱦᱳᱭ, ᱦᱳᱭ, ᱚᱸᱰᱮ ᱠᱩᱞᱤ᱾ ᱵᱟᱝᱟ, ᱯᱩᱨᱟᱹ ᱤᱡᱽᱡᱚᱛ ᱪᱟᱞᱟᱜ ᱠᱟᱱᱟ ᱡᱮ ᱪᱮᱫ ᱴᱩᱴᱤ ᱜᱚᱪᱷᱚ ᱛᱮᱫᱚ᱾ ᱫᱤᱥᱚᱢ ᱨᱮ ᱟᱨ ᱵᱟᱠᱚ ᱪᱷᱟᱹᱲᱩ᱾ ᱱᱚᱝᱠᱟ ᱜᱮ ᱛᱟᱭᱚᱢ ᱥᱮᱫ ᱨᱮ, ᱛᱟᱭᱚᱢ ᱥᱮᱫ ᱨᱮ᱾ ᱟᱞᱚᱢ ᱨᱮᱨᱮᱡᱟ ᱨᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱞᱚᱠᱷᱢᱚᱬ ᱠᱤᱥᱠᱩ, ᱟᱹᱛᱩ ᱢᱟᱨᱥᱮᱯᱟ᱾ ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱠᱤᱧᱡᱷᱟᱹᱨ ᱡᱮᱞᱟ ᱨᱮᱱᱟᱜ ᱫᱷᱚᱠᱩᱴᱟᱭ ᱜᱨᱟᱢ ᱯᱚᱧᱪᱟᱭᱮᱛ, ᱱᱚᱣᱟ ᱟᱱᱚᱱᱫᱚᱯᱩᱨ ᱵᱞᱚᱠ ᱨᱮᱱᱟᱜ᱾ ᱱᱚᱣᱟ ᱢᱤᱫᱴᱟᱝ ᱢᱩᱠᱟᱹᱢ ᱟᱹᱛᱩ ᱠᱟᱱᱟ᱾ ᱟᱫᱚ ᱱᱚᱣᱟ ᱟᱹᱛᱩ ᱨᱮᱱ ᱢᱤᱫᱴᱟᱝ ᱠᱩᱲᱤ ᱜᱤᱫᱽᱨᱟᱹ 2 ᱵᱚᱨᱥᱚ ᱯᱩᱨᱵᱚ ᱨᱮ, 2 ᱥᱮᱨᱢᱟ ᱢᱟᱲᱟᱝ ᱨᱮ ᱜᱩᱲᱥᱤᱝᱜᱟᱹ ᱟᱹᱛᱩ ᱨᱮᱠᱤᱱ ᱡᱟᱶᱟᱭ ᱞᱮᱱᱟ᱾ ᱟᱨ ᱢᱚᱡᱷᱮ ᱨᱮ ᱪᱮᱫ ᱠᱚᱪᱚ ᱠᱤᱱ ᱮᱴᱠᱮᱴᱚᱬᱮᱭᱮᱱᱟ᱾ ᱚᱱᱟ ᱮᱴᱠᱮᱴᱚᱬᱮ ᱵᱷᱤᱛᱨᱤ ᱨᱮ ᱟᱹᱠᱤᱱ ᱢᱤᱫᱴᱟᱝ ᱵᱟᱯᱟᱜ ᱦᱩᱭ ᱞᱮᱱᱟ᱾ ᱵᱟᱯᱟᱜ ᱢᱮᱱ ᱞᱮᱠᱷᱟᱱ ᱫᱚ ᱟᱹᱠᱤᱱᱟᱜ ᱱᱟᱣᱟ ᱱᱮᱭᱟᱣ ᱨᱚᱯᱚᱲ ᱨᱮ ᱠᱤᱪᱷᱩᱴᱟ ᱢᱤᱫᱴᱟᱝ ᱟᱹᱠᱤᱱ ᱵᱷᱤᱛᱟᱹᱨ ᱢᱚᱱᱚᱢᱟᱱᱱᱚ ᱦᱩᱭ ᱠᱟᱛᱮ ᱩᱱᱤ ᱠᱩᱲᱤ ᱜᱤᱫᱽᱨᱟᱹ ᱫᱚ ᱠᱤᱪᱷᱩ ᱫᱤᱱ ᱱᱚᱰᱮ ᱚᱲᱟᱜ ᱨᱮ ᱦᱮᱡ ᱞᱮᱱᱟᱭ᱾ ᱟᱫᱚ ᱚᱱᱟ ᱚᱲᱟᱜ ᱛᱮ ᱦᱮᱡ ᱵᱷᱤᱛᱟᱹᱨ ᱨᱮ ᱟᱹᱠᱤᱱᱟᱜ ᱢᱤᱫᱴᱟᱝ ᱥᱚᱢᱯᱚᱨᱠᱚ ᱠᱤᱱ ᱵᱤᱪᱷᱮᱫ ᱧᱚᱜ ᱞᱮᱱᱟ᱾ ᱟᱨ ᱩᱱ ᱚᱠᱛᱚ ᱨᱮ ᱜᱩᱲᱥᱤᱝᱜᱟᱹ ᱨᱤᱱᱤᱡ ᱠᱚᱲᱟ ᱜᱤᱫᱽᱨᱟᱹ ᱫᱚ ᱪᱮᱫ ᱢᱮᱛᱟᱭᱟ, ᱩᱱᱤ ᱦᱚᱸ ᱟᱨ ᱢᱤᱫᱴᱟᱝ ᱮ ᱵᱟᱯᱞᱟᱭᱮᱱᱟ, ᱟᱨ ᱢᱤᱫᱴᱟᱝ ᱠᱩᱲᱤ ᱟᱹᱜᱩ ᱠᱮᱫᱮᱭᱟᱭ᱾ ᱟᱫᱚ ᱚᱱᱟ ᱠᱩᱲᱤ ᱟᱹᱜᱩ ᱠᱮᱫᱮ ᱯᱚᱨᱮ ᱛᱮᱦᱚᱸ ᱟᱹᱠᱤᱱ ᱵᱷᱤᱛᱨᱤ ᱢᱤᱫᱴᱟᱝ ᱡᱷᱟᱢᱮᱞᱟ ᱵᱮᱱᱟᱣ ᱮᱱᱟ᱾ ᱚᱱᱟ ᱡᱷᱟᱢᱮᱞᱟ ᱨᱮᱱᱟᱜ ᱟᱯᱳᱥ ᱵᱩᱡᱷᱟᱹᱣ ᱵᱟᱨ ᱯᱮ ᱫᱷᱟᱣ ᱠᱚ ᱪᱷᱩᱴᱟᱹᱣ ᱞᱮᱱ ᱨᱮᱦᱚᱸ ᱜᱮ ᱟᱹᱰᱤ ᱦᱚᱲ ᱢᱟᱹᱡᱷᱤ ᱠᱚ ᱚᱱᱟ ᱵᱟᱝ ᱠᱚ ᱪᱷᱤᱸᱰᱟᱹᱣ ᱫᱟᱲᱮᱭᱟᱫᱟ᱾ ᱟᱫᱚ ᱩᱱᱠᱩ ᱩᱱᱤ ᱠᱩᱲᱤ ᱜᱤᱫᱽᱨᱟᱹ ᱦᱚᱸ ᱵᱟᱭ ᱛᱟᱦᱮᱸ ᱫᱟᱲᱮᱭᱟᱜ ᱞᱮᱠᱟ ᱵᱷᱟᱹᱵᱤ ᱠᱮᱜᱼᱟ᱾ ᱚᱱᱟ ᱟᱡ ᱢᱤᱫᱴᱟᱝ ᱟᱨ ᱚᱸᱰᱮ ᱢᱤᱫᱴᱟᱝ ᱟᱡ ᱢᱤᱫᱴᱟᱝ ᱟᱨ ᱢᱤᱫᱴᱟᱝ ᱮᱨᱟ ᱢᱮᱱᱟᱜ ᱛᱩᱞᱩᱡ ᱵᱟᱨ ᱫᱚᱲᱦᱟ ᱵᱟᱯᱞᱟ ᱠᱟᱛᱮᱫ ᱡᱟᱦᱟᱸ ᱟᱨ ᱢᱤᱫᱴᱟᱝ ᱮᱨᱟ ᱥᱟᱢᱟᱝ ᱨᱮ ᱟᱡ ᱚᱸᱰᱮ ᱛᱟᱦᱮᱱ ᱞᱟᱹᱜᱤᱫ ᱨᱤᱠᱟᱹ ᱵᱟᱭ, ᱥᱩᱠ ᱵᱟᱭ ᱵᱩᱡᱷᱟᱹᱣ ᱞᱮᱜᱼᱟ᱾ ᱡᱟᱦᱟᱸ ᱯᱷᱚᱞ ᱨᱮᱜᱮ ᱛᱮᱦᱮᱧ ᱢᱟᱨᱥᱟᱯᱟᱲ ᱢᱩᱠᱟᱹᱢ ᱢᱟᱫᱽᱫᱷᱚᱢ ᱛᱮ ᱜᱟᱞᱢᱟᱨᱟᱣ ᱦᱩᱭ ᱞᱮᱱ ᱨᱮᱭᱟᱜ ᱚᱱᱟ ᱯᱤᱲ ᱢᱟᱫᱽᱫᱷᱚᱢ ᱛᱮ ᱡᱟᱦᱟᱸ ᱟᱥᱮᱠᱟ ᱯᱟᱦᱴᱟ ᱠᱷᱚᱱ ᱡᱟᱦᱟᱸ ᱯᱤᱲ ᱵᱮᱨᱮᱫ ᱟᱠᱟᱱᱟ, ᱫᱷᱚᱱᱮ ᱯᱤᱲ ᱯᱟᱦᱴᱟ ᱠᱷᱚᱱᱟᱜ ᱚᱵᱷᱤᱡᱳᱜᱽ ᱦᱩᱭ ᱞᱮᱱᱟ᱾ ᱟᱫᱚ ᱚᱱᱟ ᱚᱵᱷᱤᱡᱳᱜᱽ ᱨᱮ ᱚᱱᱟ ᱫᱩᱯᱲᱩᱵ ᱨᱮ ᱜᱟᱞᱢᱟᱨᱟᱣ ᱴᱷᱟᱹᱣᱠᱟᱹᱭᱮᱱᱟ ᱡᱮᱦᱮᱛᱩ ᱠᱩᱲᱤ ᱯᱟᱦᱴᱟ ᱠᱷᱚᱱ ᱨᱟᱠᱟᱵ ᱮᱱᱟ, ᱵᱟᱝᱟ ᱟᱹᱞᱤᱧ ᱫᱚ ᱚᱱᱟ ᱡᱮᱦᱮᱛᱩ ᱟᱨ ᱢᱤᱫᱴᱟᱝ ᱠᱩᱲᱤ ᱵᱟᱯᱞᱟ ᱟᱠᱟᱱᱟᱭ, ᱚᱸᱰᱮ ᱫᱚ ᱵᱟᱹᱧ ᱛᱟᱦᱮᱸ ᱫᱟᱲᱮᱭᱟᱜᱼᱟ, ᱟᱨ ᱱᱩᱭ ᱠᱚᱲᱟ ᱫᱚᱧ ᱮᱢ ᱚᱰᱚᱠ ᱠᱟᱭᱟ ᱢᱮᱱᱛᱮ ᱴᱷᱟᱹᱣᱠᱟᱹ ᱠᱮᱜᱼᱟᱭ᱾ ᱮᱱᱠᱷᱟᱱ ᱩᱱ ᱡᱚᱦᱚᱜ ᱫᱩᱯᱲᱩᱵ ᱨᱮᱜᱮ ᱠᱚ ᱴᱷᱟᱹᱣᱠᱟᱹ ᱠᱮᱜᱼᱟ, ᱚᱱᱟ ᱫᱷᱚᱱᱤᱯᱤᱲ ᱯᱟᱦᱴᱟ ᱠᱷᱚᱱᱟᱜ ᱱᱚᱣᱟ ᱟᱰᱮ ᱴᱚᱞᱟ ᱢᱟᱹᱡᱷᱤ ᱠᱚ ᱦᱚᱦᱚ ᱠᱟᱛᱮᱫ ᱥᱟᱱᱟᱢ ᱠᱚ ᱫᱩ ᱫᱮᱞᱟ ᱞᱮᱱᱟ ᱟᱨ ᱠᱚ ᱴᱷᱟᱹᱣᱠᱟᱹ ᱞᱮᱜᱼᱟ ᱵᱤᱨᱚᱢᱯᱩᱨ ᱴᱷᱮᱱ᱾ ᱵᱤᱨᱚᱢᱯᱩᱨ ᱟᱹᱛᱩ ᱨᱮ ᱴᱷᱟᱹᱣᱠᱟᱹᱭᱮᱱᱟ, ᱵᱟᱝᱟ ᱱᱩᱭ ᱠᱩᱲᱤ ᱜᱤᱫᱽᱨᱟᱹ ᱚᱱᱟ ᱥᱚᱝᱥᱟᱨ ᱞᱟᱹᱜᱤᱫ ᱟᱡ ᱥᱩᱠ ᱵᱟᱭ ᱵᱩᱡᱷᱟᱹᱣ ᱞᱮᱜᱼᱟ, ᱛᱮᱦᱮᱧ ᱟᱡ ᱮᱢ ᱚᱰᱚᱠ ᱞᱟᱹᱜᱤᱫ ᱱᱤᱥᱯᱚᱛ ᱮᱱᱟ᱾ ᱟᱫᱚ ᱚᱱᱟ ᱞᱮᱠᱟᱛᱮ ᱛᱮᱦᱮᱧ ᱴᱷᱟᱹᱣᱠᱟᱹᱭᱮᱱᱟ, ᱛᱮᱦᱮᱧ 4 ᱛᱟᱹᱨᱤᱠᱷ ᱱᱚᱜᱼᱚᱭ ᱢᱟᱨᱪ ᱢᱟᱥ᱾ ᱟᱫᱚ ᱛᱮᱦᱮᱧ ᱱᱚᱜᱼᱚᱭ 8ᱴᱟ ᱵᱮᱲᱟ ᱮᱢ ᱚᱰᱚᱠ ᱦᱩᱭᱮᱱᱟ᱾ ᱟᱫᱚ ᱮᱢ ᱚᱰᱚᱠ ᱨᱮ ᱱᱚᱣᱟ ᱟᱰᱮ ᱴᱚᱞᱟ ᱨᱮᱱ ᱥᱟᱱᱟᱢ ᱢᱟᱹᱡᱷᱤ ᱠᱚ, ᱟᱹᱛᱩ ᱢᱟᱹᱡᱷᱤ ᱠᱚ ᱥᱟᱱᱟᱢ ᱠᱚ ᱥᱮᱴᱮᱨ ᱮᱱᱟ᱾ ᱟᱨ ᱱᱚᱰᱮ ᱵᱚᱱ ᱧᱮᱞᱮᱫ ᱠᱚᱜᱮᱭᱟ, ᱦᱟᱡᱟᱨ ᱦᱟᱡᱟᱨ ᱦᱚᱲ ᱠᱚ ᱥᱮᱴᱮᱨ ᱟᱠᱟᱱᱟ᱾ ᱟᱰᱮ ᱴᱚᱞᱟ ᱨᱮᱱ ᱥᱟᱱᱟᱢ ᱢᱟᱹᱡᱷᱤ ᱠᱚ ᱥᱟᱶᱛᱮ ᱫᱷᱚᱱᱤᱯᱤᱲ ᱨᱮᱱ ᱡᱚᱛᱚ ᱯᱨᱚᱡᱟ ᱠᱚ, ᱢᱟᱹᱡᱷᱤ ᱠᱚ ᱥᱮᱴᱮᱨ ᱞᱮᱱᱟ᱾ ᱟᱫᱚ ᱥᱟᱱᱟᱢ ᱠᱚᱛᱮ ᱱᱟᱭᱛᱮ ᱱᱤᱨᱟᱹᱭ ᱛᱮᱜᱮ ᱦᱩᱭᱮᱱᱟ᱾ ᱟᱫᱚ ᱢᱩᱪᱟᱹᱫ ᱨᱮ ᱢᱤᱫᱴᱟᱝ ᱠᱚᱢᱯᱞᱮᱱ ᱦᱩᱭᱩᱜ ᱠᱟᱱᱟ, ᱢᱤᱫᱴᱟᱝ ᱡᱟᱦᱟᱸ ᱠᱚ ᱢᱤᱫᱴᱟᱝ ᱫᱤᱥᱚᱢ ᱦᱚᱲ ᱠᱚ ᱧᱮᱞᱮᱜᱼᱟ, ᱵᱟᱝ ᱠᱩᱲᱤ ᱜᱤᱫᱽᱨᱟᱹ ᱴᱩᱴᱩᱨᱤ ᱵᱟᱭ ᱚᱪᱚᱜ ᱞᱮᱜᱼᱟ, ᱚᱱᱟ ᱫᱚ ᱡᱚᱛᱚ ᱠᱚᱛᱮ ᱠᱚ ᱨᱤᱡᱤᱱ ᱞᱮᱜᱼᱟ, ᱵᱟᱝ ᱴᱩᱴᱩᱨᱤ ᱪᱮᱫᱟᱜ ᱵᱟᱭ ᱚᱪᱚᱜ ᱞᱮᱜᱼᱟ᱾ ᱟᱫᱚ ᱚᱱᱟ ᱞᱮᱠᱟᱛᱮ ᱚᱱᱟ ᱴᱩᱴᱩᱨᱤ ᱠᱷᱟᱹᱛᱤᱨ ᱛᱮ ᱢᱤᱫᱴᱟᱝ ᱵᱤᱥᱨᱩᱝᱠᱷᱚᱞᱟ ᱵᱮᱱᱟᱣ ᱧᱚᱜ ᱞᱮᱱᱟ, ᱱᱟᱥᱮᱱᱟᱜ ᱢᱤᱫᱴᱟᱝ ᱠᱷᱟᱹᱯᱟᱹᱨᱤ ᱦᱩᱭᱮᱱᱟ᱾ ᱟᱫᱚ ᱢᱟᱹᱡᱷᱤ ᱢᱚᱬᱮ ᱦᱚᱲ ᱯᱟᱦᱴᱟ ᱠᱷᱚᱱ ᱡᱚᱛᱚ ᱜᱮᱞᱮ ᱢᱮᱱᱮᱫ ᱜᱮᱭᱟ, ᱵᱟ ᱴᱩᱴᱩᱨᱤ ᱫᱚᱵᱚ ᱚᱪᱚᱜᱮᱭᱟ, ᱟᱫᱚ ᱩᱱᱤ ᱠᱩᱲᱤ ᱜᱤᱫᱽᱨᱟᱹ ᱵᱟᱭ ᱚᱪᱚᱜ ᱩᱛᱟᱹᱨ ᱠᱷᱟᱱ ᱫᱚ ᱟᱞᱮ ᱵᱚᱲᱦᱮ ᱦᱚᱸ ᱵᱟᱞᱮ ᱚᱪᱚᱜ ᱫᱟᱲᱮᱭᱟᱫᱮᱭᱟ᱾ ᱟᱫᱚ ᱚᱱᱟ ᱞᱮᱠᱟᱛᱮ ᱢᱤᱫᱴᱟᱝ ᱮᱢ ᱚᱰᱚᱠ ᱢᱟᱱᱮ ᱥᱟᱠᱟᱢ ᱪᱤᱨᱟᱹ ᱢᱟ ᱦᱩᱭᱮᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱵᱷᱤᱢᱥᱮᱱ ᱦᱮᱢᱵᱨᱚᱢ, ᱟᱹᱛᱩ ᱜᱩᱲᱥᱤᱸᱜᱟᱹ᱾ ᱟᱨ ᱴᱚᱞᱟ ᱫᱚ? ᱜᱩᱲᱥᱤᱸᱜᱟᱹ᱾ ᱜᱩᱲᱥᱤᱸᱜᱟᱹ᱾ ᱛᱮᱦᱮᱧ ᱱᱚᱰᱮ ᱪᱮᱫ ᱪᱤᱠᱟᱹᱜ ᱠᱟᱱᱟ? ᱪᱮᱫ ᱦᱩᱭᱩᱜ ᱠᱟᱱᱟ? ᱱᱩᱭ ᱠᱩᱲᱤ ᱵᱟᱹᱜᱤ ᱦᱩᱭᱩᱜ ᱠᱟᱱᱟ᱾ ᱚᱠᱚᱭ ᱠᱩᱲᱤ? ᱱᱩᱭ ᱛᱩᱲᱟᱹᱥᱤ ᱥᱚᱨᱮᱱ, ᱢᱟᱨᱥᱮᱯᱟᱲ ᱨᱤᱱᱤᱡ ᱛᱩᱲᱟᱹᱥᱤ ᱥᱚᱨᱮᱱ᱾ ᱛᱩᱲᱟᱹᱥᱤ ᱥᱚᱨᱮᱱ᱾ ᱦᱚᱸ᱾ ᱪᱮᱫ ᱵᱟᱠᱷᱨᱟ ᱵᱤᱱ ᱵᱟᱹᱜᱤ? ᱤᱧ ᱫᱩᱧ ᱫᱚᱦᱚᱭᱮ ᱠᱟᱱ ᱜᱮᱭᱟ, ᱟᱡ ᱜᱮ ᱵᱟᱭ ᱛᱟᱦᱮᱸ ᱠᱟᱱᱟ᱾ ᱪᱮᱫ ᱞᱮᱠᱟ, ᱪᱮᱫ ᱞᱟᱹᱜᱤᱫ ᱵᱟᱭ ᱛᱟᱦᱮᱱ ᱠᱟᱱᱟ? ᱚᱱᱟ ᱫᱚ ᱟᱡ ᱜᱮ ᱵᱟᱲᱟᱭᱟ᱾ ᱟᱡ ᱜᱮ ᱵᱟᱲᱟᱭᱟ? ᱟᱡ ᱜᱮ ᱠᱩᱞᱤᱭᱮ ᱵᱤᱱ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱡᱚᱦᱟᱨ ᱜᱮ ᱜᱚᱢᱠᱮ᱾ ᱟᱹᱞᱤᱧ ᱫᱚᱞᱤᱧ ᱦᱩᱭᱩᱜ ᱠᱟᱱᱟ ᱫᱷᱟᱹᱱᱟᱹᱭᱯᱤᱲ ᱨᱤᱱᱤᱡ ᱯᱤᱲ ᱯᱟᱨᱜᱟᱱᱟ᱾ ᱧᱩᱛᱩᱢ ᱫᱚ ᱛᱟᱹᱞᱤᱧ ᱦᱩᱭᱩᱜ ᱠᱟᱱᱟ ᱥᱟᱢᱥᱩᱱᱫᱚᱨ ᱵᱟᱥᱠᱮ, ᱟᱹᱛᱩ ᱢᱟᱹᱬᱤᱜᱤᱨᱤ᱾ ᱟᱨ ᱛᱮᱦᱮᱧ ᱱᱚᱰᱮ ᱢᱟᱹᱨᱥᱟᱹᱯᱟᱲ ᱟᱨ ᱜᱩᱲᱥᱤᱸᱜᱟᱹ ᱦᱟᱸᱜ ᱠᱩᱲᱤ ᱠᱚᱲᱟ ᱱᱚᱝᱠᱟ ᱧᱟᱯᱟᱢ ᱵᱟᱯᱞᱟ ᱦᱩᱭ ᱞᱮᱱᱟ ᱟᱨ ᱜᱚᱯᱚᱱ ᱜᱚᱱᱚᱝ ᱠᱚ ᱮᱯᱮᱢ ᱦᱩᱭᱮᱱᱟ᱾ ᱟᱨ ᱚᱱᱟ ᱤᱫᱤ ᱠᱟᱛᱮ ᱛᱮᱦᱮᱧ ᱠᱩᱲᱤ ᱟᱨ ᱠᱚᱲᱟ ᱦᱟᱸᱜ ᱥᱟᱠᱟᱢ ᱪᱤᱨᱟᱹ ᱵᱟᱝ ᱞᱚᱴᱟ ᱫᱟᱜ ᱫᱩᱱᱩᱡ ᱪᱟᱨᱮᱡ ᱤᱭᱟᱹ ᱚᱱᱟ ᱠᱚ ᱦᱩᱭᱮᱱᱟ ᱢᱟᱹᱨᱥᱟᱹᱯᱟᱲ ᱵᱷᱤᱛᱨᱤ ᱨᱮ᱾ ᱟᱨ ᱱᱚᱰᱮ ᱟᱹᱰᱤ ᱜᱮᱠᱚ ᱥᱟᱸᱜᱮ ᱞᱮᱱᱟ ᱦᱚᱲ ᱧᱮᱧᱮᱞ ᱠᱚ ᱟᱨ ᱠᱩᱲᱤ ᱠᱚᱲᱟ ᱠᱚ᱾ ᱱᱚᱣᱟ ᱠᱟᱹᱢᱤ ᱦᱚᱨᱟ ᱫᱚ ᱟᱹᱰᱤ ᱱᱟᱯᱟᱭ ᱨᱮᱜᱮ ᱦᱩᱭ ᱟᱠᱟᱱᱟ ᱟᱨ ᱚᱠᱚᱭ ᱦᱚᱸ ᱚᱱᱠᱟ ᱠᱤᱪᱷᱩ ᱮᱴᱠᱮᱴᱚᱬᱮ ᱫᱚ ᱵᱟᱭ ᱦᱩᱭ ᱟᱠᱟᱱᱟ᱾ ᱟᱨ ᱮᱴᱠᱮᱴᱚᱬᱮ ᱢᱟ ᱦᱩᱭᱩᱜ ᱜᱮᱭᱟ, ᱱᱚᱣᱟ ᱵᱷᱤᱛᱨᱤ ᱨᱮ ᱚᱠᱚᱭ ᱪᱚ ᱠᱟᱹᱴᱤᱡ ᱜᱷᱩ ᱜᱷᱟ ᱦᱚᱸ ᱦᱩᱭᱩᱜ ᱜᱮᱭᱟ, ᱚᱱᱟ ᱠᱚᱫᱚ ᱪᱮᱫ ᱦᱚᱸ ᱵᱟᱝ ᱠᱟᱱᱟ᱾ ᱚᱱᱟ ᱠᱚᱫᱚ ᱱᱤᱡᱮᱨ ᱵᱷᱤᱛᱨᱤ ᱨᱮ, ᱟᱞᱮ ᱵᱷᱤᱛᱨᱤ ᱨᱮᱜᱮ ᱟᱠᱚ ᱟᱠᱚ ᱵᱷᱤᱛᱨᱤ ᱛᱮ ᱱᱤᱡᱮ ᱱᱤᱡᱮ ᱛᱮᱜᱮ ᱠᱚ ᱥᱚᱞᱵᱷ ᱠᱮᱜᱼᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱯᱨᱚᱫᱷᱟᱱ ᱠᱤᱥᱠᱩ᱾ ᱟᱹᱛᱩ ᱫᱚ ᱚᱠᱟᱨᱮ? ᱢᱟᱨᱥᱟᱯᱟᱲ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ ᱱᱚᱰᱮ ᱟᱹᱛᱩ ᱨᱮ, ᱪᱮᱫ ᱞᱮᱠᱟ? ᱟᱹᱞᱤᱧ ᱱᱟᱜ ᱢᱟᱹᱡᱷᱤ ᱦᱤᱥᱟᱹᱵ ᱢᱮᱱᱟᱜ ᱞᱤᱧᱟ ᱟᱹᱞᱤᱧ ᱛᱚ᱾ ᱪᱮᱫ ᱠᱟᱹᱢᱤ ᱦᱚᱨᱟ ᱛᱮᱦᱮᱧ ᱫᱚ ᱦᱩᱭᱱᱟ? ᱛᱮᱦᱮᱧ ᱠᱟᱹᱢᱤ ᱦᱚᱨᱟ ᱦᱩᱭᱱᱟ, ᱛᱮᱦᱮᱧ ᱡᱮ ᱜᱩᱲᱥᱤᱸᱜᱟᱹ ᱨᱤᱱ ᱱᱟ ᱠᱚᱲᱟ ᱟᱨ ᱱᱟ ᱢᱟᱨᱥᱟᱯᱟᱲ ᱨᱤᱱ ᱱᱟ ᱦᱚᱯᱚᱱ ᱮᱨᱟ ᱡᱮ ᱵᱟᱯᱞᱟ ᱦᱩᱭ ᱞᱮᱱ ᱛᱟᱦᱮᱸᱫ, ᱱᱩᱭ 2 ᱵᱚᱨᱥᱚ ᱦᱩᱭᱱᱟ᱾ ᱦᱳᱭ, ᱩᱱᱠᱤᱱᱟᱜ ᱮᱴᱠᱮᱴᱚᱬᱮ ᱤᱫᱤ ᱠᱟᱛᱮ ᱛᱮᱦᱮᱧ ᱱᱚᱰᱮ ᱦᱩᱭᱱᱟ, ᱢᱟᱱᱮ ᱥᱟᱠᱟᱢ ᱪᱤᱨᱟᱹ ᱡᱮ ᱮᱢ ᱚᱰᱚᱠ ᱦᱩᱭᱱᱟ ᱛᱮᱦᱮᱧ ᱱᱚᱰᱮ᱾ ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ ᱪᱮ ᱠᱚᱲᱟ ᱯᱟᱦᱴᱟ ᱠᱷᱚᱱᱟᱜ ᱮᱢ ᱚᱰᱚᱠ ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ᱾ ᱛᱚ, ᱟᱹᱰᱤ ᱜᱟᱱ ᱠᱚ ᱞᱟᱹᱭᱮᱫ ᱛᱟᱦᱮᱸᱫ ᱴᱩᱴᱩᱨᱤ ᱠᱩᱲᱤ ᱵᱟᱝ ᱚᱪᱚᱜ ᱜᱮᱭᱟ, ᱚᱱᱟ ᱨᱮᱱᱟᱜ ᱪᱮᱫ ᱞᱮᱠᱟ ᱱᱚᱣᱟ ᱟᱵᱚ ᱥᱚᱢᱟᱡᱽ ᱨᱮ ᱪᱮᱫ ᱞᱮᱠᱟ ᱢᱮᱱᱟᱜᱼᱟ? ᱟᱫᱚ ᱟᱵᱚ ᱥᱟᱱᱛᱟᱲ ᱥᱚᱢᱟᱡᱽ ᱨᱮᱫᱚ ᱦᱩᱱᱟᱹᱝ ᱴᱩᱴᱩᱨᱤ ᱫᱚ ᱚᱪᱚᱜ ᱠᱟᱛᱮᱫ ᱜᱮ ᱜᱟᱱᱚᱜ ᱠᱟᱱᱟ᱾ ᱟᱫᱚ ᱱᱤᱛᱚᱜ ᱟᱞᱮ ᱩᱱᱤ ᱞᱮ ᱢᱮᱛᱟᱭ ᱠᱟᱱ ᱜᱮᱭᱟ, "ᱴᱩᱴᱩᱨᱤ ᱚᱪᱚᱜ ᱢᱮ᱾" ᱛᱚ ᱟᱞᱮ ᱡᱩᱠᱛᱤ ᱨᱩᱣᱟᱹᱲ ᱠᱮᱫ ᱞᱮᱭᱟᱭ, ᱵᱟᱨᱚᱢᱵᱟᱨ ᱟᱹᱰᱤ ᱦᱚᱲ ᱡᱚᱛᱚ ᱦᱚᱲ ᱛᱮᱞᱮ ᱢᱮᱛᱟ ᱫᱮ ᱜᱮᱭᱟ, ᱛᱚ ᱟᱞᱮᱭᱟᱜ ᱠᱟᱛᱷᱟ ᱵᱟᱭ ᱟᱸᱡᱚᱢ ᱞᱮᱭᱟ, ᱛᱚ ᱴᱩᱴᱩᱨᱤ ᱫᱚ ᱵᱟᱭ ᱚᱪᱚᱜ ᱞᱮᱫ ᱜᱮᱭᱟ ᱟᱫᱚ᱾ ᱦᱮᱸ, ᱟᱫᱚ ᱚᱱᱟ ᱠᱚ ᱱᱤᱛᱚᱜ ᱫᱚ ᱦᱮᱡ ᱟᱠᱟᱱᱟ ᱵᱚᱱ ᱢᱟᱹᱡᱷᱤ ᱜᱚᱢᱠᱮ ᱠᱚ, ᱡᱮ ᱯᱚᱨᱪᱟ ᱠᱚ ᱵᱮᱱᱟᱣ ᱠᱚ, ᱱᱚᱣᱟ ᱫᱚ ᱢᱟᱱᱮ ᱵᱮᱥ ᱫᱚ ᱵᱟᱭ ᱦᱩᱭ ᱞᱮᱱᱟ ᱢᱮᱱᱛᱮ ᱢᱮᱱ ᱫᱚᱠᱚ ᱢᱮᱱᱮᱫ ᱜᱮᱭᱟ᱾ ᱛᱚ ᱚᱱᱟ ᱢᱟ ᱦᱩᱭ ᱢᱟ ᱦᱩᱭ ᱪᱟᱵᱟᱭᱮᱱ ᱜᱮᱭᱟ᱾ ᱦᱳᱭ᱾ ᱛᱤᱱᱟᱹᱜ ᱜᱚᱴᱟᱝ ᱢᱟᱹᱡᱷᱤ ᱠᱚ ᱥᱮᱴᱮᱨ ᱞᱮᱱᱟ? ᱚᱠᱚᱭ ᱚᱠᱚᱭ ᱠᱚ ᱥᱮᱴᱮᱨ ᱞᱮᱱ ᱛᱟᱦᱮᱸᱫ ᱱᱚᱰᱮ? ᱱᱚᱰᱮ ᱢᱟᱹᱡᱷᱤ ᱠᱚ ᱡᱟᱣᱨᱟ ᱞᱮᱱᱟ, ᱱᱚᱰᱮ ᱛᱮᱦᱮᱧ 10ᱴᱤ ᱢᱟᱹᱡᱷᱤ ᱠᱚ ᱡᱟᱣᱨᱟ ᱞᱮᱱᱟ᱾ ᱢᱩᱠᱟᱹᱢ ᱢᱟᱹᱡᱷᱤ ᱠᱚ ᱵᱟᱝᱢᱟ ᱯᱤᱲ ᱠᱚᱨᱮ ᱢᱩᱠᱟᱹᱢ ᱢᱟᱹᱡᱷᱤ ᱠᱚ, ᱱᱚᱣᱟ ᱯᱤᱲ ᱯᱟᱦᱴᱟ ᱠᱷᱚᱱ ᱢᱟᱹᱡᱷᱤ ᱜᱚᱢᱠᱮ ᱠᱚ ᱥᱮᱴᱮᱨ ᱞᱮᱱ ᱛᱟᱵᱚᱱ, ᱢᱩᱠᱟᱹᱢ ᱢᱟᱹᱡᱷᱤ ᱛᱟᱵᱚᱱ ᱩᱱᱤ ᱦᱚᱸ ᱛᱟᱦᱮᱸ ᱠᱟᱱ ᱜᱮᱭᱟ᱾